ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱨ ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱟᱵᱚ ᱥᱟᱱᱟᱢ ᱠᱚᱜᱮ ᱵᱚᱱ ᱵᱟᱰᱟᱭᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱵᱟᱨ ᱦᱟᱹᱴᱤᱧ ᱛᱟᱦᱮᱸ ᱠᱟᱱᱟ, ᱚᱱᱟ ᱨᱮᱱᱟᱜ ᱢᱤᱫ ᱦᱟᱹᱴᱤᱧ ᱡᱟᱦᱟᱸ ᱫᱚ ᱱᱤᱛᱭᱟᱱᱚᱱᱫᱚ ᱯᱟᱥᱴᱟ ᱟᱨ ᱢᱤᱫ ᱫᱚ ᱵᱟᱫᱚᱞ ᱪᱚᱱᱫᱨᱚ ᱠᱤᱥᱠᱩ ᱯᱟᱥᱴᱟ᱾ ᱟᱫᱚ ᱱᱤᱛᱭᱟᱱᱚᱱᱫᱚ ᱦᱮᱢᱵᱨᱚᱢ ᱯᱟᱥᱴᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱨᱮᱡᱤᱥᱴᱨᱮᱥᱚᱱ ᱠᱮᱜᱼᱟ᱾ ᱨᱮᱡᱤᱥᱴᱨᱮᱥᱚᱱ ᱱᱟᱢᱵᱟᱨ ᱫᱚ S0022799, ᱥᱮᱥᱚᱱ ᱫᱚ 2021 ᱟᱨ 22 ᱥᱟᱞ, 21-22 ᱥᱟᱞ᱾ ᱟᱫᱚ ᱟᱵᱚ ᱵᱚᱱ ᱵᱟᱰᱟᱭ ᱟᱠᱟᱫᱼᱟ ᱱᱚᱣᱟ ᱫᱚ ᱨᱮᱡᱤᱥᱴᱟᱨ ᱥᱚᱝᱜᱚᱴᱷᱚᱱ ᱠᱟᱱᱟ, ᱟᱨ ᱟᱡᱟᱜ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱜ ᱞᱳᱜᱳ, ᱚᱱᱟ ᱦᱚᱸ ᱴᱨᱟᱥᱴ ᱨᱮ ᱨᱮᱡᱤᱥᱴᱨᱮᱥᱚᱱ ᱦᱩᱭ ᱟᱠᱟᱱᱟ ᱥᱮ ᱨᱮᱡᱤᱥᱴᱟᱨ ᱟᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱱᱤᱛᱭᱟᱱᱚᱱᱫᱚ ᱯᱟᱥᱴᱟ, ᱚᱱᱟ ᱫᱚ ᱠᱚᱢ ᱧᱚᱜ ᱜᱮᱠᱚ ᱛᱟᱦᱮᱸ ᱠᱟᱱᱟ, ᱡᱚᱱᱚᱥᱚᱝᱠᱷᱟ ᱥᱮ ᱟᱹᱰᱤ ᱠᱚᱢ ᱧᱚᱜ ᱜᱮᱠᱚ ᱛᱟᱦᱮᱸ ᱠᱟᱱᱟ᱾ ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱠᱟᱹᱢᱤᱭᱟᱹ ᱠᱚ, ᱠᱟᱨᱡᱚᱠᱚᱨᱛᱟ ᱠᱚ, ᱚᱱᱟ ᱥᱚᱝᱜᱚᱴᱷᱚᱱ ᱟᱭᱛᱟ ᱨᱮᱫᱚ, ᱟᱨ ᱮᱴᱟᱜ ᱯᱟᱥᱴᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱜᱮ ᱟᱨ ᱢᱤᱫ ᱯᱟᱥᱴᱟ ᱨᱮᱫᱚ ᱥᱟᱸᱜᱮ ᱫᱷᱟᱨᱟ ᱠᱚ ᱛᱟᱦᱮᱸ ᱠᱟᱱᱟ, ᱡᱟᱦᱟᱸ ᱫᱚ ᱵᱟᱫᱚᱞ ᱪᱚᱱᱫᱨᱚ ᱥᱮ ᱵᱟᱫᱚᱞ ᱠᱤᱥᱠᱩᱭ ᱞᱤᱰ ᱮᱫ ᱛᱟᱦᱮᱱ ᱥᱮ ᱩᱱᱤ ᱦᱮᱰ ᱞᱮᱠᱟᱛᱮ ᱠᱟᱹᱢᱤᱭᱮᱫ ᱠᱟᱱ ᱛᱟᱦᱮᱱᱟ᱾ ᱚᱱᱟ ᱞᱮᱠᱟᱛᱮ ᱚᱱᱟ ᱨᱮᱫᱚ ᱟᱹᱰᱤ ᱥᱟᱸᱜᱮ ᱧᱚᱜ ᱠᱚ ᱛᱟᱦᱮᱸ ᱠᱟᱱᱟ᱾ ᱢᱮᱱᱠᱷᱟᱱ ᱡᱚᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱤᱛᱭᱟᱱᱚᱱᱫᱚ ᱯᱟᱥᱴᱟ ᱩᱱᱠᱩ ᱠᱚ ᱨᱮᱡᱤᱥᱴᱨᱮᱥᱚᱱ ᱠᱮᱜᱼᱟ, ᱟᱫᱚ ᱠᱚᱭᱚᱜ ᱨᱮᱱᱟᱜ ᱫᱚ ᱛᱟᱦᱮᱸ ᱠᱟᱱᱟ ᱥᱮ ᱧᱮᱞ ᱨᱮᱱᱟᱜ ᱫᱚ ᱛᱟᱦᱮᱸ ᱠᱟᱱᱟ ᱱᱚᱣᱟ ᱡᱮ ᱟᱵᱚᱨᱮᱱ ᱡᱟᱦᱟᱸᱭ ᱵᱟᱫᱚᱞ ᱪᱚᱱᱫᱨᱚ ᱥᱮ ᱵᱟᱫᱚᱞ ᱠᱤᱥᱠᱩ ᱛᱟᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ, ᱚᱱᱟ ᱥᱚᱝᱜᱚᱴᱷᱚᱱ ᱜᱮ ᱵᱟᱝ ᱪᱮᱫ ᱮ ᱪᱤᱠᱟᱹᱭᱟ, ᱚᱠᱟ ᱥᱮᱫ ᱮ ᱪᱟᱞᱟᱜᱼᱟ᱾ ᱟᱨ ᱟᱡ ᱡᱟᱦᱟᱸ ᱜᱚᱴᱟ ᱞᱮᱫ 23ᱥᱮ ᱥᱮᱯᱴᱮᱢᱵᱚᱨ ᱠᱳᱞᱠᱟᱛᱟ ᱨᱟᱱᱤ ᱨᱟᱥᱢᱩᱱᱤ ᱨᱳᱰ, ᱚᱱᱟ ᱯᱨᱳᱜᱨᱟᱢ ᱜᱮ ᱵᱟᱝ ᱚᱠᱟ ᱞᱮᱠᱟᱛᱮ ᱥᱟᱹᱛᱚᱜᱼᱟ᱾ ᱚᱱᱟ ᱱᱚᱜᱼᱚ ᱱᱚᱝᱠᱟᱱᱟᱜ ᱢᱤᱫᱴᱟᱝ ᱥᱚᱢᱚᱥᱥᱟ ᱟᱨ ᱱᱚᱝᱠᱟᱱᱟᱜ ᱟᱵᱚᱣᱟᱜ ᱵᱚᱦᱚᱜ ᱨᱮ ᱡᱚᱠᱷᱚᱱ ᱜᱩᱨᱞᱟᱹᱣ ᱵᱟᱲᱟᱭ ᱠᱟᱱᱟ, ᱱᱚᱣᱟ ᱥᱚᱢᱚᱭ ᱜᱮ ᱟᱵᱚ ᱢᱤᱫᱴᱟᱝ ᱟᱵᱚ ᱦᱮᱱᱰᱵᱤᱞ ᱵᱚᱱ ᱧᱟᱢᱮᱜᱼᱟ ᱥᱮ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱡᱟᱦᱟᱸ ᱫᱚ ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ 23ᱥᱮ ᱥᱮᱯᱴᱮᱢᱵᱚᱨ ᱠᱳᱞᱠᱟᱛᱟ ᱪᱚᱞᱚ ᱨᱟᱱᱤ ᱨᱟᱥᱢᱩᱱᱤ ᱨᱳᱰ, ᱠᱳᱞᱠᱟᱛᱟ ᱪᱚᱞᱚ ᱨᱟᱱᱤ ᱨᱟᱥᱢᱩᱱᱤ ᱨᱳᱰ᱾ ᱚᱱᱟ ᱫᱚ 23ᱥᱮ ᱥᱮᱯᱴᱮᱢᱵᱚᱨ ᱜᱮ ᱨᱟᱱᱤ ᱨᱟᱥᱢᱩᱱᱤ ᱨᱳᱰ᱾ ᱟᱨ ᱱᱚᱣᱟ ᱫᱚ ᱦᱩᱭᱩᱜ ᱠᱟᱱᱟ ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱫᱚ ᱠᱩᱠᱞᱤ ᱨᱟᱠᱟᱵ ᱠᱟᱱᱟ, ᱛᱚᱵᱮ ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱨᱦᱚᱸ ᱱᱟᱣᱟ ᱛᱮ ᱥᱚᱝᱜᱚᱴᱷᱚᱱ ᱵᱮᱱᱟᱣ ᱮᱱᱟ, ᱥᱮ ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ ᱨᱟᱱᱤ ᱨᱟᱥᱢᱚᱱᱤ ᱨᱳᱰ ᱨᱮ 23ᱥᱮ ᱥᱮᱯᱴᱮᱢᱵᱚᱨ ᱮ ᱠᱚᱨᱟᱣᱮᱫᱼᱟ, ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ 23ᱥᱮ ᱥᱮᱯᱴᱮᱢᱵᱚᱨ ᱮ ᱠᱚᱨᱟᱣᱮᱫᱼᱟ᱾ ᱟᱨ ᱵᱟᱝ ᱡᱩᱫᱤ ᱵᱷᱟᱨᱚᱛ ᱡᱟᱠᱟᱛ, ᱡᱟᱦᱟᱸ ᱡᱮᱜᱮᱛ ᱡᱟᱠᱟᱛ ᱢᱟᱱᱮ ᱢᱟᱹᱡᱷᱤ ᱯᱟᱨᱜᱟᱱᱟ ᱢᱚᱦᱚᱞ, ᱚᱱᱟ ᱫᱚ ᱪᱮᱫ, ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱵᱟᱫᱚᱞ ᱠᱤᱥᱠᱩ ᱯᱟᱦᱴᱟ ᱫᱚ, ᱚᱱᱟ ᱫᱚ ᱱᱤᱛᱚᱜ ᱫᱚ ᱡᱮᱜᱮᱛ ᱡᱟᱠᱟᱛ ᱢᱟᱹᱡᱷᱤ ᱯᱟᱨᱜᱟᱱᱟ ᱩᱯᱨᱩᱢ ᱠᱟᱛᱮ ᱮ ᱠᱟᱹᱢᱤ ᱞᱟᱹᱜᱤᱫᱚᱜ ᱠᱟᱱᱟ᱾ ᱱᱚᱣᱟ ᱜᱮ ᱵᱟᱰᱟᱭ ᱨᱮᱱᱟᱜ, ᱠᱟᱨᱚᱱ ᱱᱚᱣᱟ ᱢᱟᱲᱟᱝ ᱨᱮᱦᱚᱸ ᱦᱩᱭ ᱟᱠᱟᱱᱟ 2013 ᱥᱟᱞ ᱠᱚᱥᱮᱱ, ᱡᱚᱠᱷᱚᱱ ᱟᱵᱚ ᱚᱱᱟ ᱢᱟᱲᱟᱝ ᱨᱮ ᱡᱟᱦᱟᱸ ᱥᱚᱝᱜᱚᱴᱷᱚᱱ ᱛᱟᱦᱮᱸ ᱠᱟᱱ ᱛᱟᱵᱚᱱᱟ ᱢᱟᱹᱡᱷᱤ ᱢᱟᱰᱣᱟ, ᱱᱚᱣᱟ ᱢᱟᱹᱡᱷᱤ ᱢᱟᱰᱣᱟ ᱨᱮᱱᱟᱜ ᱢᱤᱫ ᱦᱟᱹᱴᱤᱧ, ᱡᱟᱦᱟᱸ ᱦᱟᱹᱴᱤᱧ ᱨᱮᱫᱚ ᱱᱤᱛᱭᱟᱱᱚᱱᱫᱚ ᱦᱮᱢᱵᱨᱚᱢ ᱜᱚᱢᱠᱮ ᱞᱤᱰ ᱮᱫ ᱛᱟᱦᱮᱱᱟ, ᱟᱨ ᱚᱱᱟ ᱥᱚᱝᱜᱚᱴᱷᱚᱱ ᱨᱮ ᱩᱱ ᱥᱚᱢᱚᱭ ᱚᱱᱟ ᱢᱟᱹᱡᱷᱤ ᱢᱟᱰᱣᱟ ᱜᱮ ᱟᱹᱨᱩ ᱯᱷᱮᱨᱟᱣ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱚᱱᱟ ᱨᱮᱱᱟᱜ ᱢᱤᱫᱴᱟᱝ ᱥᱤᱥᱴᱮᱢ ᱥᱤᱢᱵᱚᱞ ᱮ ᱵᱮᱱᱟᱣ ᱟᱫᱟ᱾ ᱚᱱᱟᱜᱮ ᱠᱟᱹᱴᱤᱡ ᱮ ᱢᱟᱱᱮ ᱟᱹᱨᱩ ᱯᱷᱮᱨᱟᱣ ᱧᱚᱜ ᱠᱮᱜᱼᱟ᱾ ᱱᱤᱛᱚᱜ ᱠᱤ ᱛᱟᱦᱚᱞᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱟᱦᱟᱸ ᱵᱟᱨᱭᱟ ᱥᱚᱝᱜᱚᱴᱷᱚᱱ ᱵᱷᱤᱛᱤᱨ ᱨᱮ ᱡᱟᱦᱟᱸ ᱢᱤᱫ ᱯᱟᱥᱴᱟ ᱵᱟᱫᱚᱞ ᱠᱤᱥᱠᱩ, ᱱᱩᱠᱩ ᱯᱟᱥᱴᱟ ᱠᱤ ᱛᱚᱵᱮ ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱵᱮᱱᱟᱣᱮᱜᱼᱟ? ᱱᱚᱣᱟ ᱥᱚᱝᱜᱚᱴᱷᱚᱱ ᱥᱮ ᱱᱚᱣᱟ ᱧᱩᱛᱩᱢ ᱛᱮᱠᱚ ᱥᱚᱝᱜᱚᱴᱷᱚᱱ ᱞᱟᱹᱜᱤᱫᱚᱜ ᱠᱟᱱᱟ, ᱥᱮ ᱟᱨᱦᱚᱸ ᱪᱮᱫ ᱪᱤᱠᱟᱹᱜ ᱠᱟᱱᱟ? ᱟᱵᱚ ᱛᱟᱭᱚᱢ ᱫᱟᱨᱟᱢ ᱱᱟᱦᱟᱜ ᱚᱱᱟ ᱫᱚᱵᱚᱱ ᱵᱟᱲᱟᱭᱟ᱾ ᱛᱚᱵᱮ ᱟᱵᱚ ᱵᱚᱱ ᱟᱥᱚᱜᱼᱟ, ᱡᱟᱦᱟᱸᱭ ᱜᱮ ᱡᱟᱦᱟᱸᱭ ᱢᱟᱱᱚᱛᱟᱱ ᱠᱚᱜᱮ ᱟᱵᱚᱣᱟᱜ ᱥᱚᱢᱟᱡᱽ ᱞᱟᱹᱜᱤᱫ ᱠᱚ ᱠᱟᱹᱢᱤ ᱠᱟᱱᱟ, ᱩᱱᱠᱩ ᱞᱟᱹᱜᱤᱫ ᱫᱚ ᱟᱭᱢᱟ ᱟᱭᱢᱟ ᱱᱚᱣᱟ ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱨᱦᱟᱣ᱾ ᱛᱚᱵᱮ ᱠᱷᱟᱱ ᱟᱵᱚ ᱵᱚᱱ ᱟᱥᱚᱜᱼᱟ, ᱥᱟᱱᱟᱢ ᱠᱚ ᱡᱩᱢᱤᱫ ᱠᱟᱛᱮ ᱠᱟᱹᱢᱤ ᱛᱟᱵᱚᱱ ᱯᱮ, ᱱᱟᱯᱟᱭ ᱞᱚᱠᱠᱷᱚ ᱠᱟᱛᱮ, ᱟᱵᱚᱣᱟᱜ ᱱᱟᱯᱟᱭ ᱫᱤᱥᱟᱹ ᱠᱟᱛᱮ, ᱱᱚᱣᱟ ᱜᱮ ᱟᱥ ᱛᱟᱦᱮᱱᱟ᱾ ᱢᱟ ᱮᱱᱠᱷᱟᱱ ᱥᱩᱫᱷᱩ ᱛᱮᱦᱮᱧ ᱫᱚ ᱱᱚᱣᱟ ᱴᱩᱠᱩᱱ ᱜᱮ ᱵᱟᱰᱟᱭ ᱨᱮᱱᱟᱜ ᱛᱟᱦᱮᱸ ᱠᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱟᱦᱟᱸ ᱵᱟᱫᱚᱞ ᱠᱤᱥᱠᱩ ᱜᱩᱴ, ᱛᱚᱵᱮ ᱠᱤ ᱚᱱᱟ ᱫᱚ ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱟᱹᱨᱩᱜ ᱠᱟᱱᱟ? ᱱᱚᱣᱟ ᱜᱮ ᱧᱮᱞ ᱨᱮᱱᱟᱜ, ᱱᱚᱣᱟ ᱫᱚ ᱚᱠᱛᱚ ᱨᱮᱜᱮ ᱵᱚᱱ ᱵᱟᱲᱟᱭ ᱫᱟᱲᱮᱭᱟᱜᱼᱟ ᱚᱱᱟ ᱪᱮᱫ ᱪᱤᱠᱟᱹᱜ ᱠᱟᱱᱟ᱾ ᱟᱨ ᱟᱵᱚᱣᱟᱜ ᱱᱚᱡᱚᱨ ᱫᱚ ᱥᱟᱨᱟ ᱜᱷᱟᱹᱲᱤᱡ ᱛᱟᱦᱮᱱᱟ ᱟᱵᱚᱣᱟᱜ ᱡᱟᱦᱟᱸ 23 ᱥᱮᱯᱴᱮᱢᱵᱚᱨ ᱠᱳᱞᱠᱟᱛᱟ ᱨᱟᱱᱤ ᱨᱟᱥᱢᱚᱱᱤ ᱨᱳᱰ ᱨᱮ᱾ ᱢᱟ ᱮᱱᱠᱷᱟᱱ ᱥᱟᱱᱟᱢ ᱠᱚ ᱫᱚᱦᱲᱟ ᱠᱟᱨᱛᱮ ᱡᱚᱦᱟᱨ ᱟᱨ ᱥᱟᱨᱦᱟᱣ᱾